ᱜᱚᱢᱠᱮ ᱠᱚ, ᱟᱯᱮᱧ ᱵᱟᱰᱟᱭ ᱦᱚᱪᱚᱭᱮᱫ ᱯᱮᱭᱟ, ᱛᱤᱦᱤᱧ ᱫᱚ 11 ᱯᱷᱮᱵᱽᱨᱩᱣᱟᱨᱤ ᱠᱟᱱᱟ, 2026᱾ ᱟᱨ 11 ᱯᱷᱮᱵᱽᱨᱩᱣᱟᱨᱤ ᱦᱤᱞᱳᱜ ᱟᱵᱚ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱵᱚᱱ ᱢᱟᱱᱟᱣ ᱥᱟᱹᱛ ᱠᱮᱫᱟ ᱯᱩᱴᱷᱤᱭᱟᱹ ᱯᱨᱚᱠᱷᱚᱸᱰ ᱨᱮ, ᱯᱩᱴᱷᱤᱭᱟᱹ ᱛᱷᱟᱱᱟ ᱥᱟᱢᱟᱝ ᱨᱮ᱾ ᱟᱨ ᱱᱚᱜᱼᱚᱭ ᱟᱜ ᱯᱮ ᱧᱮᱞᱮᱫ ᱠᱟᱱ, ᱱᱤᱭᱟᱹ ᱫᱚ ᱟᱜ ᱫᱚ ᱮᱠᱫᱚᱢ ᱢᱟᱨᱮ ᱟᱜ ᱠᱟᱱᱟ, 15 ᱵᱚᱪᱷᱚᱨ ᱢᱟᱨᱮ ᱟᱜ ᱠᱟᱱᱟ᱾ ᱟᱨ ᱱᱚᱝᱠᱟ ᱜᱮ ᱡᱩᱣᱟᱹᱱ ᱠᱚ, ᱦᱟᱲᱟᱢ ᱠᱚ, ᱠᱚᱲᱟ ᱠᱚᱦᱚᱸ ᱱᱚᱝᱠᱟ ᱜᱮ ᱟᱜ ᱟᱹᱯᱟᱹᱲᱤ ᱠᱚ ᱥᱟᱵ ᱟᱹᱜᱩ ᱞᱮᱫᱟ ᱛᱤᱞᱠᱟᱹ ᱵᱟᱵᱟᱣᱟᱜ ᱡᱟᱱᱟᱢ ᱢᱟᱦᱟ ᱢᱟᱱᱟᱣ ᱞᱟᱹᱜᱤᱫ ᱛᱮ᱾ ᱟᱨ ᱮᱠᱫᱚᱢ ᱥᱟᱱᱛᱟᱲᱟᱜ ᱠᱟᱞᱪᱟᱨ ᱟᱜ ᱟᱹᱯᱟᱹᱲᱤ ᱥᱟᱶᱛᱮ ᱟᱭᱢᱟ ᱦᱚᱲ ᱠᱚ ᱦᱮᱡᱼᱟ ᱟᱨ ᱟᱭᱢᱟ ᱡᱩᱣᱟᱹᱱ ᱦᱟᱲᱟᱢ ᱠᱚᱦᱚᱸ ᱠᱚ ᱦᱮᱡᱼᱟ᱾ ᱟᱨ 22ᱴᱤ ᱯᱚᱧᱪᱟᱭᱮᱛ ᱨᱮᱱ ᱢᱟᱹᱡᱷᱤ ᱵᱟᱵᱟ ᱠᱚᱦᱚᱸ ᱠᱚ ᱦᱮᱡᱼᱟ, ᱡᱟᱦᱟᱸ ᱫᱚ ᱱᱚᱜᱼᱚ ᱱᱚᱝᱠᱟ ᱜᱟᱢᱪᱷᱟ ᱟᱨᱟᱣ ᱠᱟᱛᱮ ᱥᱚᱱᱢᱟᱱ ᱠᱮᱫ ᱠᱚᱣᱟ ᱠᱚ, ᱥᱚᱱᱢᱟᱱ ᱠᱮᱫ ᱠᱚᱣᱟ ᱠᱚ᱾ ᱟᱨ ᱱᱚᱜᱼᱚᱭ ᱡᱟᱦᱟᱸ ᱯᱨᱳᱜᱨᱟᱢ ᱵᱚᱱ ᱧᱮᱞᱮᱫ ᱠᱟᱱᱟ, ᱱᱤᱭᱟᱹ ᱫᱚ ᱟᱹᱫᱤᱵᱟᱹᱥᱤ ᱭᱩᱵᱟ ᱥᱚᱝᱜᱚᱴᱷᱚᱱ, ᱱᱚᱣᱟ ᱥᱚᱝᱜᱚᱴᱷᱚᱱ ᱨᱮᱱ ᱠᱚᱲᱟ ᱠᱚᱠᱚ ᱢᱟᱱᱟᱣ ᱵᱟᱛᱟᱣᱮᱫ ᱠᱟᱱᱟ᱾ ᱟᱨ ᱱᱩᱠᱩ ᱠᱚ ᱫᱟᱨᱟᱭ ᱛᱮᱜᱮ ᱛᱤᱦᱤᱧ 22ᱴᱤ ᱯᱚᱧᱪᱟᱭᱮᱛ ᱨᱮᱱ, ᱡᱟᱦᱟᱸ ᱫᱚ ᱯᱩᱴᱷᱤᱭᱟᱹ ᱨᱮ 22ᱴᱤ ᱯᱚᱧᱪᱟᱭᱮᱛ ᱦᱮᱱᱟᱜᱼᱟ, 22ᱴᱤ ᱯᱚᱧᱪᱟᱭᱮᱛ ᱨᱮᱱ ᱟᱭᱢᱟ ᱥᱟᱸᱜᱮ ᱢᱟᱹᱡᱷᱤ ᱵᱟᱵᱟ ᱠᱚ ᱦᱮᱡ ᱮᱱᱟ, ᱩᱱᱠᱩ ᱠᱚ ᱥᱚᱱᱢᱟᱱ ᱦᱩᱭᱮᱫ ᱠᱚᱣᱟ᱾ ᱱᱚᱣᱟ ᱠᱚ ᱥᱚᱱᱢᱟᱱ ᱛᱟᱭᱱᱚᱢ ᱚᱱᱠᱟ ᱮᱱᱮᱡ ᱥᱮᱨᱮᱧ ᱦᱚᱸ ᱛᱟᱦᱮᱸ ᱠᱟᱱᱟ, ᱮᱱᱮᱡ ᱥᱮᱨᱮᱧ ᱦᱚᱸ ᱦᱩᱭᱱᱟ, ᱠᱩᱲᱤ ᱜᱤᱫᱽᱨᱟᱹ ᱠᱚ ᱠᱚ ᱨᱟᱹᱥᱠᱟᱹᱭᱮᱱᱟ᱾ ᱱᱤᱠᱩ ᱞᱟᱹᱴᱩ ᱠᱩᱲᱤ ᱜᱤᱫᱽᱨᱟᱹ ᱠᱟᱱᱟ ᱠᱚ, ᱱᱩᱠᱩ ᱠᱚ ᱮᱱᱮᱡ ᱥᱮᱨᱮᱧ ᱠᱮᱫᱟ᱾ ᱤᱱᱟᱹ ᱯᱚᱨᱮ ᱵᱚᱱ ᱧᱮᱞᱟ ᱠᱟᱹᱴᱤᱡ ᱠᱟᱹᱴᱤᱡ ᱠᱩᱲᱤ ᱜᱤᱫᱽᱨᱟᱹ ᱦᱚᱸᱠᱚ ᱮᱱᱮᱡ ᱥᱮᱨᱮᱧ ᱟᱠᱟᱫᱼᱟ᱾ ᱱᱚᱝᱠᱟ ᱮᱱᱮᱡ ᱥᱮᱨᱮᱧ ᱵᱚᱱ ᱧᱮᱞ ᱧᱟᱢᱮᱜᱼᱟ᱾ ᱟᱨ ᱱᱚᱣᱟ ᱥᱚᱸᱜᱮ ᱥᱚᱸᱜᱮ ᱛᱮ ᱛᱩᱢᱫᱟᱜ ᱴᱟᱢᱟᱠ ᱛᱮᱦᱚᱸ ᱵᱚᱦᱚᱜ ᱨᱮ ᱠᱟᱸᱰᱟ ᱫᱤᱯᱤᱞ ᱠᱟᱛᱮ ᱦᱚᱸᱠᱚ ᱮᱱᱮᱡ ᱟᱠᱟᱱ ᱛᱟᱵᱚᱱᱟ ᱟᱵᱚ ᱠᱚᱨᱮᱱ, ᱟᱵᱚᱣᱟᱜ ᱥᱚᱢᱟᱡᱽ ᱨᱮᱱ ᱜᱚᱜᱚ ᱠᱚ, ᱜᱤᱫᱽᱨᱟᱹ ᱠᱚ, ᱠᱩᱲᱤ ᱜᱤᱫᱽᱨᱟᱹ ᱠᱚ᱾ ᱟᱹᱰᱤᱜᱟᱱ ᱨᱟᱹᱥᱠᱟᱹ ᱦᱩᱭᱱᱟ, ᱫᱷᱩᱢᱫᱷᱟᱢ ᱛᱮ ᱢᱟᱱᱟᱣ ᱥᱟᱹᱛ ᱦᱩᱭᱱᱟ ᱯᱩᱴᱷᱤᱭᱟᱹ ᱯᱨᱚᱠᱷᱚᱸᱰ ᱨᱮ᱾ ᱢᱟ ᱮᱱᱠᱷᱟᱱ ᱫᱮᱞᱟ ᱟᱯᱮ ᱧᱮᱞ ᱛᱟᱵᱚ ᱯᱮ, ᱠᱟᱸᱰᱟ ᱛᱮ ᱫᱤᱯᱤᱞ ᱟᱠᱟᱫ ᱟᱨ ᱠᱚ ᱮᱱᱮᱡᱚᱜ ᱠᱟᱱ, ᱠᱟᱸᱰᱟ ᱠᱚ ᱫᱤᱯᱤᱞ ᱟᱠᱟᱫ ᱟᱨ ᱠᱚ ᱮᱱᱮᱡᱚᱜ ᱠᱟᱱ᱾ ᱫᱟᱲᱮ ᱟᱭᱳ ᱵᱟᱵᱟ ᱫᱤᱥᱚᱢ, ᱥᱤᱠᱟᱹᱨᱤ ᱜᱟᱲᱤ ᱟᱭᱳ ᱵᱟᱵᱟ ᱫᱤᱥᱚᱢ, ᱚᱸᱰᱮ ᱫᱚᱭᱱᱟ ᱡᱤᱭᱟᱹᱨᱤ ᱦᱟᱹᱨᱭᱟᱹᱲ, ᱚᱸᱰᱮ ᱫᱚᱭᱱᱟ ᱡᱤᱭᱟᱹᱨᱤ ᱦᱟᱹᱨᱭᱟᱹᱲ ᱜᱮ᱾ ᱛᱤᱞᱠᱟᱹ ᱵᱟᱵᱟᱣᱟᱜ ᱡᱚᱱᱚᱢ ᱢᱟᱦᱟ ᱫᱚ ᱱᱤᱭᱟᱹ ᱟᱹᱫᱤᱵᱟᱹᱥᱤ ᱭᱩᱵᱟ ᱥᱚᱝᱜᱚᱴᱷᱚᱱ ᱨᱮᱱ ᱠᱚᱲᱟ ᱠᱚᱣᱟᱜ ᱠᱩᱨᱩᱢᱩᱴᱩ ᱛᱮ ᱦᱩᱭᱱᱟ᱾ ᱱᱤᱭᱟᱹ ᱥᱚᱝᱜᱚᱴᱷᱚᱱ ᱫᱚ ᱢᱟᱱᱮ ᱱᱟᱣᱟ ᱜᱮ ᱵᱮᱱᱟᱣ ᱠᱟᱱᱟ, ᱟᱹᱰᱤ ᱡᱟᱹᱥᱛᱤ ᱫᱤᱱ ᱫᱚ ᱵᱟᱝ ᱦᱩᱭ ᱠᱟᱱᱟ᱾ ᱯᱩᱨᱟᱹ ᱯᱩᱴᱷᱤᱭᱟᱹ ᱯᱨᱚᱠᱷᱚᱸᱰ ᱨᱮᱱ 22ᱴᱤ ᱯᱚᱧᱪᱟᱭᱮᱛ ᱨᱮᱱ ᱦᱚᱲ ᱠᱚ ᱦᱮᱡ ᱞᱮᱱᱟ᱾ ᱟᱨ ᱱᱤᱭᱟᱹ ᱫᱚ ᱯᱩᱴᱷᱤᱭᱟᱹ ᱯᱨᱚᱠᱷᱚᱸᱰ ᱨᱮ ᱯᱨᱚᱛᱷᱚᱢ ᱟᱹᱫᱤᱵᱟᱹᱥᱤ ᱭᱩᱣᱟ ᱥᱚᱝᱜᱚᱴᱷᱚᱱ ᱜᱮᱠᱚ ᱢᱟᱱᱟᱣ ᱦᱚᱪᱚ ᱠᱮᱫᱟ᱾ ᱱᱤᱭᱟᱹ ᱢᱟᱲᱟᱝ ᱨᱮ, ᱱᱤᱭᱟᱹ ᱞᱟᱦᱟ ᱨᱮᱫᱚ ᱯᱩᱴᱷᱤᱭᱟᱹ ᱯᱨᱚᱠᱷᱚᱸᱰ ᱨᱮ ᱢᱟᱱᱮ ᱚᱠᱚᱭ ᱦᱚᱸ ᱵᱟᱝ ᱠᱚ ᱢᱟᱱᱟᱣ ᱵᱟᱛᱟᱣ ᱟᱠᱟᱫ ᱛᱟᱦᱮᱱᱟ ᱵᱟᱵᱟ ᱛᱤᱞᱠᱟᱹᱣᱟᱜ ᱡᱟᱱᱟᱢ ᱢᱟᱦᱟ ᱫᱚ᱾ ᱮᱠᱫᱚᱢ ᱯᱩᱭᱞᱩ ᱵᱟᱨ ᱦᱩᱭᱩᱜᱚᱜ ᱠᱟᱱᱟ ᱱᱤᱭᱟᱹ 2026 ᱨᱮ ᱵᱟᱵᱟ ᱛᱤᱞᱠᱟᱹᱣᱟᱜ ᱡᱟᱱᱟᱢ ᱢᱟᱦᱟ ᱢᱟᱱᱟᱣ ᱵᱟᱛᱟᱣ᱾ ᱱᱤᱭᱟᱹ ᱟᱹᱫᱤᱵᱟᱹᱥᱤ ᱭᱩᱣᱟ ᱥᱚᱝᱜᱚᱴᱷᱚᱱ ᱫᱚ 1.5-2 ᱢᱟᱹᱦᱱᱟᱹ ᱜᱟᱱ ᱦᱩᱭᱩᱜᱚᱜ ᱠᱟᱱᱟ᱾ 1.5-2 ᱢᱟᱹᱦᱱᱟᱹ ᱜᱟᱱ? ᱟᱫᱚ ᱱᱚᱣᱟ ᱱᱟᱣᱟ ᱥᱚᱝᱜᱚᱴᱷᱚᱱ ᱵᱮᱱᱟᱣ ᱠᱟᱛᱮ ᱟᱯᱮ ᱫᱚ ᱪᱮᱫ ᱠᱚᱯᱮ ᱠᱟᱹᱢᱤᱭᱟ ᱟᱫᱚ ᱜᱚᱢᱠᱮ? ᱱᱤᱭᱟᱹ ᱨᱮᱫᱚ ᱟᱞᱮᱭᱟᱜ ᱢᱟᱱᱮ ᱛᱤᱱᱟᱹᱜ 22ᱴᱤ ᱯᱚᱧᱪᱟᱭᱮᱛ ᱨᱮᱱ ᱦᱚᱲ ᱢᱮᱱᱟᱜ ᱠᱚ, ᱩᱱᱠᱩ ᱡᱚᱛᱚ ᱦᱚᱲ ᱞᱮ ᱢᱚᱫᱚᱫ ᱠᱚᱣᱟ᱾ ᱢᱟᱱᱮ ᱚᱠᱚᱭ ᱫᱚ ᱡᱩᱢᱤ ᱨᱮᱭᱟᱜ ᱞᱟᱯᱲᱟ ᱛᱟᱦᱮᱱ ᱠᱟᱱ ᱛᱟᱠᱚᱣᱟ, ᱩᱱᱠᱩ ᱞᱮ ᱢᱚᱫᱚᱫ ᱠᱚᱣᱟ᱾ ᱚᱠᱚᱭ ᱫᱚ ᱜᱩᱡᱩᱜ ᱵᱩᱨᱩᱜ ᱠᱚᱨᱮ ᱦᱚᱸᱞᱮ ᱥᱚᱦᱟᱭᱛᱟ ᱞᱮ ᱮᱢᱟ ᱠᱚᱣᱟ᱾ ᱟᱨᱦᱚᱸ ᱵᱟᱯᱞᱟ ᱵᱤᱦᱟᱹ ᱠᱚᱨᱮ ᱦᱚᱸ ᱥᱚᱦᱟᱭᱛᱟ ᱞᱮ ᱮᱢᱟ ᱠᱚᱣᱟ᱾ ᱟᱨᱦᱚᱸ ᱡᱮᱥᱮ ᱚᱞ ᱪᱤᱠᱤ ᱯᱟᱲᱦᱟᱜ ᱨᱮᱭᱟᱜ, ᱡᱮᱥᱮ ᱟᱵᱚ ᱦᱚᱲ ᱠᱚᱫᱚ ᱵᱟᱵᱚ ᱯᱟᱲᱦᱟᱜ ᱠᱟᱱ ᱜᱮᱭᱟ, ᱟᱫᱚ ᱚᱱᱟ ᱦᱚᱸ ᱦᱟᱨ ᱯᱚᱧᱪᱟᱭᱮᱛ ᱨᱮ ᱟᱹᱫᱤᱵᱟᱹᱥᱤ ᱭᱩᱣᱟ ᱥᱚᱝᱜᱚᱴᱷᱚᱱᱮ ᱢᱮᱱ ᱦᱚᱪᱚ ᱠᱟᱫᱟ ᱠᱤ ᱦᱟᱨ ᱯᱚᱧᱪᱟᱭᱮᱛ ᱨᱮ ᱢᱤᱫᱴᱮᱡ ᱠᱟᱛᱮ ᱢᱟᱱᱮ ᱯᱨᱟᱭᱵᱷᱮᱴ ᱞᱮᱠᱟ ᱚᱞ ᱪᱤᱠᱤ ᱯᱟᱲᱦᱟᱣ ᱦᱚᱸ ᱦᱩᱭᱩᱜᱼᱟ᱾ ᱜᱚᱢᱠᱮ, ᱟᱨᱦᱚᱸ ᱧᱮᱞ ᱠᱮᱫ ᱯᱮᱭᱟ ᱢᱟᱹᱡᱷᱤ ᱫᱟᱲᱮ ᱠᱮᱫ ᱠᱚᱣᱟ ᱯᱮ, ᱟᱫᱚ ᱛᱤᱱᱟᱹᱜ ᱜᱟᱱ ᱢᱟᱹᱡᱷᱤ ᱠᱚ ᱦᱮᱡ ᱥᱮᱴᱮᱨ ᱞᱮᱱᱟ? 22ᱴᱤ ᱢᱟᱹᱡᱷᱤ ᱠᱚ ᱦᱮᱡ ᱥᱮᱴᱮᱨ ᱞᱮᱱᱟ᱾ 22ᱴᱤ ᱢᱟᱹᱡᱷᱤ ᱠᱚ ᱦᱮᱡ ᱡᱟᱣᱨᱟ ᱞᱮᱱᱟ ᱱᱚᱰᱮ᱾ ᱯᱚᱧᱪᱟᱭᱮᱛ ᱨᱮ ᱢᱤᱫᱴᱮᱡ ᱠᱟᱛᱮ᱾ ᱟᱫᱚ ᱟᱠᱚ ᱢᱚᱛᱚᱡ ᱠᱚ ᱦᱮᱡ ᱞᱮᱱᱟ ᱥᱮ ᱟᱨᱦᱚᱸ ᱦᱚᱲ ᱠᱚ ᱟᱹᱜᱩ ᱛᱚᱨᱟ ᱞᱮᱫ ᱠᱚᱣᱟ ᱜᱚᱢᱠᱮ? ᱟᱠᱚ ᱢᱚᱛᱚ ᱫᱚ ᱵᱟᱠᱚ ᱦᱮᱡ ᱠᱟᱱᱟ, ᱩᱱᱠᱩ ᱨᱮᱱ ᱨᱟᱭ ᱛᱮᱠᱚ ᱦᱮᱡ ᱛᱚᱨᱟ ᱟᱠᱟᱱᱟ᱾ ᱟᱪᱪᱷᱟ, ᱩᱱᱠᱩ ᱫᱚ ᱪᱮᱫ ᱪᱤᱴᱷᱤᱭᱟᱜ ᱠᱚ ᱛᱟᱦᱮᱱᱟ ᱯᱮ ᱥᱮ ᱢᱟᱭᱤᱠ ᱛᱮᱯᱮ ᱦᱚᱦᱚ ᱠᱮᱫᱟ ᱟᱨ ᱠᱚ ᱦᱮᱡ ᱮᱱᱟ ᱥᱮ ᱟᱠᱚ ᱤᱪᱪᱷᱟᱹ ᱛᱮᱠᱚ ᱦᱮᱡ ᱮᱱᱟ? ᱩᱱᱠᱩ ᱫᱚ ᱟᱞᱮ ᱢᱟᱭᱤᱠ ᱛᱮᱞᱮ ᱠᱮᱱᱵᱷᱟᱥ ᱠᱮᱫᱟ, ᱤᱥᱠᱮ ᱵᱟᱫ ᱟᱠᱚ ᱤᱪᱪᱷᱟᱹ ᱛᱮᱜᱮ ᱠᱚ ᱦᱮᱡ ᱮᱱᱟ᱾ ᱟᱪᱪᱷᱟ, ᱟᱨ ᱦᱤᱡᱩᱜ ᱠᱟᱱ ᱥᱮᱨᱢᱟ ᱨᱮ ᱪᱮᱫ ᱱᱚᱝᱠᱟ ᱜᱮᱯᱮ ᱢᱟᱱᱟᱣ ᱵᱟᱛᱟᱣᱟ? ᱦᱮᱸ, ᱱᱚᱝᱠᱟ ᱜᱮᱞᱮ ᱢᱟᱱᱟᱣ ᱵᱟᱛᱟᱣᱟ᱾ ᱟᱪᱪᱷᱟ, ᱛᱟᱦᱚᱞᱮ ᱜᱚᱢᱠᱮ ᱠᱚ, ᱱᱩᱠᱩ ᱠᱚ ᱦᱩᱭᱩᱜ, ᱜᱚᱢᱠᱮ, ᱟᱢ ᱫᱚ ᱪᱮᱫ ᱥᱚᱝᱜᱚᱴᱷᱚᱱ ᱨᱮᱱ? ᱤᱧ ᱫᱚ ᱟᱹᱫᱤᱵᱟᱹᱥᱤ ᱭᱩᱣᱟ ᱥᱚᱝᱜᱚᱴᱷᱚᱱ ᱨᱮᱱ ᱥᱚᱪᱤᱵᱽ ᱠᱟᱹᱱᱟᱹᱧ᱾ ᱟᱹᱫᱤᱵᱟᱹᱥᱤ ᱭᱩᱵᱟ ᱥᱚᱝᱜᱚᱴᱷᱚᱱ ᱨᱮᱱ ᱥᱚᱪᱤᱵᱽ ᱠᱟᱱᱟᱭ᱾ ᱟᱨ ᱱᱩᱭ ᱜᱚᱢᱠᱮᱭ ᱢᱮᱱ ᱠᱮᱜᱼᱟ, ᱱᱤᱭᱟᱹ ᱯᱩᱴᱷᱤᱭᱟᱹ ᱮᱞᱟᱠᱟ ᱨᱮ ᱥᱮ ᱠᱤᱥᱟᱱᱜᱚᱸᱡᱽ ᱰᱤᱥᱴᱨᱤᱠᱴ ᱨᱮ ᱡᱟᱦᱟᱸᱭ ᱜᱮ ᱱᱚᱝᱠᱟ ᱟᱱᱟᱴ ᱨᱮᱠᱚ ᱧᱩᱨᱦᱟᱹᱜᱼᱟ ᱥᱮ ᱟᱱᱟᱴ ᱨᱮᱠᱚ ᱛᱟᱦᱮᱱᱟ, ᱥᱚᱢᱚᱥᱥᱟ, ᱡᱟᱦᱟᱸ ᱞᱮᱠᱟᱱᱟᱜ ᱥᱚᱢᱚᱥᱥᱟ ᱜᱮ ᱛᱟᱦᱮᱱᱚᱜ, ᱚᱱᱟ ᱟᱭᱤᱱᱤ ᱥᱚᱢᱚᱥᱥᱟ ᱦᱩᱭᱩᱜ, ᱚᱱᱟ ᱦᱚᱸ ᱜᱚᱢᱠᱮ, ᱥᱮ ᱥᱟᱢᱟᱡᱤᱠ ᱠᱷᱟᱹᱞᱤ ᱥᱚᱢᱚᱥᱥᱟ? ᱟᱭᱤᱱᱤ ᱦᱚᱸ ᱥᱟᱢᱟᱡᱤᱠ ᱦᱚᱸ᱾ ᱟᱭᱤᱱᱤ ᱥᱚᱢᱚᱥᱥᱟ ᱦᱩᱭᱩᱜ ᱟᱨ ᱪᱟᱦᱮ ᱥᱟᱢᱟᱡᱤᱠ ᱥᱚᱢᱚᱥᱥᱟ ᱜᱮ ᱦᱩᱭᱩᱜ, ᱟᱭᱢᱟ ᱞᱮᱠᱟᱱᱟᱜ ᱥᱚᱢᱚᱥᱥᱟ ᱟᱵᱚ ᱠᱚ ᱥᱟᱢᱟᱝ ᱨᱮ ᱦᱤᱡᱩᱜᱚᱜ ᱜᱮᱭᱟ ᱟᱭᱢᱟ ᱜᱟᱱ ᱚᱠᱛᱮ ᱨᱮ᱾ ᱚᱱᱟ ᱠᱚ ᱚᱠᱛᱮ ᱨᱮ ᱱᱩᱠᱩ ᱜᱚᱢᱠᱮ ᱠᱚ ᱦᱚᱭᱛᱳ ᱟᱯᱮ ᱠᱚ ᱞᱟᱹᱜᱤᱫ ᱠᱟᱹᱢᱤ ᱨᱮᱠᱚ ᱞᱟᱜᱟᱜᱼᱟ᱾ ᱟᱨ ᱱᱩᱠᱩ ᱠᱚ ᱧᱮᱞ ᱴᱷᱤᱠᱟᱹ ᱠᱟᱠᱚ ᱯᱮ, ᱱᱩᱭ ᱥᱚᱪᱤᱵᱽ ᱠᱟᱱᱟᱭ ᱟᱹᱫᱤᱵᱟᱹᱥᱤ ᱭᱩᱵᱟ ᱥᱚᱝᱜᱚᱴᱷᱚᱱ ᱨᱮᱱ᱾ ᱟᱨ ᱱᱚᱝᱠᱟ ᱜᱮ ᱯᱩᱨᱟᱹ ᱯᱩᱴᱷᱤᱭᱟᱹ ᱯᱨᱚᱠᱷᱚᱸᱰ ᱨᱮ ᱢᱮᱱᱟᱜ ᱛᱟᱯᱮᱭᱟ, ᱥᱮ ᱵᱟᱝ ᱜᱮ? ᱱᱚᱜᱼᱚᱭ ᱮᱱᱟᱝ ᱮᱢ ᱞᱟᱹᱭ ᱠᱮᱫ ᱛᱟᱵᱚᱱᱟ ᱱᱟᱦᱟᱜ ᱡᱮ ᱚᱞᱚᱜ ᱯᱟᱲᱦᱟᱜ ᱨᱮᱭᱟᱜ ᱠᱟᱛᱷᱟ, ᱡᱟᱦᱟᱸ ᱫᱚ ᱥᱚᱢᱟᱡᱽ ᱨᱮ ᱠᱟᱹᱢᱤ ᱤᱫᱤ ᱠᱟᱛᱮ᱾ ᱟᱫᱚ ᱜᱚᱢᱠᱮ, ᱟᱯᱮ ᱫᱚ ᱪᱮᱫ ᱛᱮᱯᱮ ᱚᱞᱚᱜ ᱯᱟᱲᱦᱟᱣ ᱦᱚᱪᱚ ᱠᱚᱣᱟ? ᱪᱮᱫ ᱚᱞᱚᱜ ᱯᱟᱲᱦᱟᱜ ᱞᱟᱹᱜᱤᱫ ᱯᱮ ᱢᱳᱴᱤᱵᱷᱮᱥᱚᱱ ᱠᱚᱣᱟ ᱥᱮ ᱪᱮᱫ ᱦᱤᱱᱫᱤ ᱛᱮ, ᱤᱝᱞᱤᱥ ᱛᱮ, ᱩᱨᱫᱩ ᱛᱮ ᱥᱮ ᱥᱟᱱᱛᱟᱞᱤ ᱚᱞ ᱪᱤᱠᱤ ᱚᱠᱠᱷᱚᱨ ᱛᱮ, ᱚᱠᱟᱴᱟᱜ ᱛᱮ? ᱟᱞᱮ ᱫᱚᱞᱮ ᱢᱳᱴᱤᱵᱷᱮᱴ ᱠᱚᱣᱟ ᱚᱞ ᱪᱤᱠᱤ ᱛᱮ᱾ ᱜᱚᱢᱠᱮ, ᱩᱱᱟᱹᱜ ᱜᱟᱱ ᱢᱟᱱᱮ ᱥᱚᱨᱠᱟᱨᱤ language, official language, state official language ᱛᱟᱦᱮᱱ ᱛᱩᱞᱩᱡ ᱟᱯᱮ ᱫᱚ ᱚᱞ ᱪᱤᱠᱤ ᱜᱮᱯᱮ ᱪᱮᱫᱟᱜ ᱯᱮ ᱵᱟᱪᱷᱟᱣ ᱮᱫᱟ ᱜᱚᱢᱠᱮ? ᱚᱞ ᱪᱤᱠᱤ ᱫᱚ ᱡᱮᱭᱥᱮ ᱱᱤᱭᱟᱹ ᱫᱚ ᱟᱵᱚᱣᱟᱜ ᱡᱟᱱᱟᱢ ᱟᱲᱟᱝ ᱠᱟᱱᱟ᱾ ᱦᱮᱸ, ᱡᱟᱱᱟᱢ ᱟᱲᱟᱝ ᱠᱟᱱᱟ᱾ ᱮᱠᱫᱚᱢ᱾ ᱟᱨ ᱱᱤᱭᱟᱹ ᱫᱚ ᱟᱵᱚ ᱫᱚ ᱵᱚᱦᱩᱛ ᱡᱟᱹᱨᱩᱨᱤ ᱠᱟᱱ ᱛᱟᱵᱚᱱᱟ᱾ ᱡᱮᱭᱥᱮ ᱢᱩᱥᱞᱟᱹ ᱠᱚᱦᱚᱸ ᱟᱠᱚᱣᱟᱜ ᱵᱷᱟᱥᱟ ᱛᱮᱠᱚ ᱯᱟᱲᱦᱟᱜ ᱠᱟᱱᱟ, ᱡᱮᱭᱥᱮ ᱩᱨᱫᱩ ᱛᱮ, ᱛᱚ ᱟᱵᱚ ᱦᱚᱸ ᱚᱱᱠᱟ ᱜᱮ ᱚᱞ ᱪᱤᱠᱤ ᱛᱮ ᱯᱟᱲᱦᱟᱜ ᱫᱚᱨᱠᱟᱨ ᱠᱟᱱ ᱛᱟᱵᱚᱱᱟ᱾ ᱟᱨ ᱜᱚᱢᱠᱮ ᱠᱚ, ᱟᱯᱮ ᱟᱨᱦᱚᱸᱧ ᱵᱟᱰᱟᱭ ᱦᱚᱪᱚ ᱠᱟᱯᱮ ᱠᱟᱱᱟ, ᱱᱤᱭᱟᱹ 2026 ᱥᱟᱞ ᱨᱮᱭᱟᱜ ᱥᱮᱥᱚᱱ ᱨᱮ 823 ᱡᱚᱱ ᱠᱷᱚᱱ ᱰᱷᱮᱨ ᱯᱚᱪᱷᱤᱢ ᱵᱟᱝᱜᱟᱞ ᱵᱳᱨᱰ ᱨᱮᱭᱟᱜ, ᱚᱸᱰᱮ ᱠᱷᱚᱱ 823 ᱡᱚᱱ ᱠᱷᱚᱱ ᱰᱷᱮᱨ ᱥᱟᱱᱛᱟᱞ ᱠᱚᱲᱟ ᱜᱤᱫᱽᱨᱟᱹ ᱥᱮ ᱫᱤᱠᱩ ᱠᱚᱲᱟ ᱜᱤᱫᱽᱨᱟᱹ ᱦᱚᱸ ᱢᱮᱴᱨᱤᱠ ᱨᱮᱭᱟᱜ ᱮᱠᱡᱟᱢ ᱠᱚ ᱮᱢ ᱮᱫᱟ᱾ 823 ᱡᱚᱱ ᱠᱷᱚᱱ ᱰᱷᱮᱨ ᱢᱟᱫᱽᱫᱷᱚᱢᱤᱠ ᱠᱚ ᱮᱢ ᱮᱫᱟ᱾ ᱥᱟᱱᱛᱟᱞᱤ ᱵᱷᱟᱥᱟ ᱚᱞᱪᱤᱠᱤ ᱚᱠᱠᱷᱚᱨ ᱛᱮ ᱚᱞ ᱠᱟᱛᱮ ᱩᱱᱠᱩ ᱢᱮᱴᱨᱤᱠ ᱠᱚ ᱯᱟᱥ ᱟᱠᱚ, ᱯᱷᱮᱞ ᱟᱠᱚ᱾ ᱛᱚ ᱜᱚᱢᱠᱮ, ᱚᱱᱟ ᱵᱷᱤᱛᱨᱤ ᱨᱮ ᱢᱤᱫᱴᱮᱱ ᱨᱤᱡᱩ ᱢᱩᱠᱷᱟᱨᱡᱤ, ᱟᱵᱚ ᱡᱟᱦᱟᱸ ᱵᱚᱱ ᱵᱨᱟᱦᱢᱚᱱ ᱵᱚᱱ ᱢᱮᱱᱟ, ᱩᱱᱤ ᱨᱮᱱ ᱟᱡ ᱜᱚᱜᱚ ᱟᱡ ᱵᱟᱵᱟ ᱩᱱᱠᱤᱱ ᱡᱚᱵᱚᱨᱡᱚᱥᱛᱤ ᱯᱨᱟᱭᱢᱟᱨᱤ ᱠᱷᱚᱡ ᱩᱱᱤ ᱢᱮᱴᱨᱤᱠ ᱨᱮ ᱱᱤᱭᱟᱹ ᱵᱟᱨ ᱮ ᱮᱢᱟ, ᱱᱤᱭᱟᱹ 2026 ᱨᱮᱭᱟᱜ ᱥᱮᱥᱚᱱ ᱨᱮ, ᱢᱮᱴᱨᱤᱠ ᱨᱮᱭᱟᱜ ᱥᱮᱥᱚᱱ ᱨᱮ ᱩᱱᱤ ᱥᱟᱱᱛᱟᱞᱤ ᱢᱤᱰᱤᱭᱟᱢ ᱛᱮ ᱚᱞᱪᱤᱠᱤ ᱚᱠᱠᱷᱚᱨ ᱛᱮ ᱢᱟᱫᱽᱫᱷᱚᱢᱤᱠ ᱮ ᱮᱢᱟ᱾ ᱛᱚ ᱩᱱᱤ ᱵᱨᱟᱦᱢᱚᱱ ᱠᱟᱱᱟᱭ, ᱢᱩᱠᱷᱟᱨᱡᱤ ᱠᱟᱱᱟᱭ, ᱨᱤᱡᱩ ᱨᱟᱡᱽ ᱢᱩᱠᱷᱟᱨᱡᱤ ᱧᱩᱛᱩᱢ ᱛᱟᱭ᱾ ᱛᱚ ᱩᱱᱤ ᱮᱢᱮᱫ ᱠᱟᱱᱟᱭ᱾ ᱛᱚ ᱚᱱᱟ ᱛᱮᱜᱮ ᱤᱧᱟᱹᱜ ᱢᱮᱱ ᱨᱮᱦᱚᱸ ᱦᱩᱫᱤᱥ ᱛᱟᱵᱚ ᱯᱮ ᱡᱮ ᱫᱤᱠᱩᱣᱟᱜ ᱜᱩᱱᱟᱹᱱ ᱪᱤᱱᱛᱟᱹ ᱪᱮᱫ ᱠᱟᱱᱟ ᱡᱮ ᱩᱱᱤ ᱪᱟᱹᱠᱨᱤᱭ ᱧᱟᱢᱟ ᱥᱟᱱᱛᱟᱞᱤ ᱵᱷᱟᱥᱟ ᱚᱞᱪᱤᱠᱤ ᱛᱮ ᱯᱟᱲᱦᱟᱣ ᱠᱟᱛᱮ᱾ ᱟᱯᱮ ᱱᱤᱭᱟᱹ ᱯᱮ ᱵᱟᱰᱟᱭ ᱛᱟᱵᱚᱱᱟ ᱡᱚᱛᱚ ᱦᱚᱲ ᱜᱮ ᱡᱮ ᱫᱤᱠᱩ ᱫᱚᱠᱚ ᱪᱟᱞᱟᱠ ᱜᱮᱭᱟ ᱟᱨ ᱪᱟᱞᱟᱠ ᱠᱷᱟᱹᱛᱤᱨ ᱛᱮᱜᱮ ᱛᱮᱦᱮᱧ ᱩᱱᱠᱩ ᱫᱚᱠᱚ ᱞᱟᱦᱟ ᱜᱮᱭᱟ᱾ ᱛᱟᱦᱚᱞᱮ ᱪᱮᱫ ᱟᱵᱚ ᱚᱠᱟᱴᱟᱜ ᱦᱚᱭᱛᱳ ᱵᱟᱝᱵᱚᱱ ᱵᱩᱡᱷᱟᱹᱣ ᱧᱟᱢ ᱠᱟᱫᱟ ᱡᱮ ᱥᱟᱱᱛᱟᱞᱤ ᱢᱤᱰᱤᱭᱟᱢ ᱚᱞᱪᱤᱠᱤ ᱛᱮ ᱯᱟᱲᱦᱟᱣ ᱠᱟᱛᱮ ᱦᱚᱸ ᱪᱟᱹᱠᱨᱤ ᱧᱟᱢᱚᱜᱼᱟ, ᱡᱟᱦᱟᱸ ᱫᱚ ᱩᱱᱤ ᱨᱤᱡᱩ ᱨᱟᱡᱽ ᱢᱩᱠᱷᱟᱨᱡᱤ ᱵᱩᱡᱷᱟᱹᱣ ᱧᱟᱢ ᱠᱟᱜᱼᱟ᱾ ᱢᱟᱱᱮ ᱥᱤᱫᱷᱟᱹ ᱠᱟᱛᱷᱟ ᱛᱮᱵᱚᱱ ᱢᱮᱱ ᱞᱮᱠᱷᱟᱡ ᱫᱤᱠᱩ ᱫᱚᱠᱚ ᱵᱩᱡᱷᱟᱹᱣ ᱧᱟᱢ ᱠᱟᱜᱼᱟ᱾ ᱟᱨ ᱱᱤᱭᱟᱹ ᱦᱚᱸᱧ ᱢᱤᱫᱴᱮᱱ ᱵᱟᱰᱟᱭ ᱦᱚᱪᱚᱭᱮᱫ ᱯᱮᱭᱟ, ᱤᱧ ᱯᱟᱴᱱᱟ ᱦᱟᱭ ᱠᱳᱨᱴ ᱨᱮᱭᱟᱜ ᱦᱚᱸ ᱢᱤᱫᱴᱮᱱ ᱨᱤᱠᱨᱩᱴᱢᱮᱱᱴ ᱤᱧ ᱧᱮᱞ ᱞᱮᱫᱟᱹᱧ, ᱟᱨ ᱠᱳᱞᱠᱟᱛᱟ ᱦᱟᱭ ᱠᱳᱨᱴ ᱨᱮᱭᱟᱜ ᱦᱚᱸ ᱢᱤᱫᱴᱮᱱ ᱨᱤᱠᱨᱩᱴᱢᱮᱱᱴ ᱤᱧ ᱧᱮᱞ ᱞᱮᱫᱟ᱾ ᱚᱸᱰᱮ SC ᱠᱷᱚᱡᱚᱜ ᱠᱟᱱ ᱛᱟᱦᱮᱱᱚᱜᱼᱟ, ᱵᱮᱛᱚᱱ ᱛᱟᱦᱮᱸ ᱠᱟᱱᱟ 73, ᱟᱨ ᱚᱱᱟ ᱥᱟᱱᱛᱟᱞᱤ ᱢᱤᱰᱤᱭᱟᱢ ᱛᱮ ᱚᱠᱚᱭ ᱚᱞᱚᱜ ᱯᱟᱲᱦᱟᱜ ᱠᱟᱱ ᱛᱟᱦᱮᱱᱚᱜ ᱚᱞᱪᱤᱠᱤ ᱚᱠᱠᱷᱚᱨ ᱛᱮ, ᱩᱱᱤᱜᱮᱭ ᱧᱟᱢᱟ ᱜᱚᱢᱠᱮ᱾ ᱛᱚ ᱟᱹᱰᱤ ᱥᱟᱨᱦᱟᱣ, ᱟᱹᱰᱤ ᱱᱟᱯᱟᱭ ᱟᱯᱮᱭᱟᱜ ᱜᱩᱱᱟᱹᱱ ᱪᱤᱱᱛᱟᱹ ᱡᱮ ᱟᱨᱦᱚᱸ ᱢᱳᱴᱤᱵᱷᱮᱴ ᱠᱚᱯᱮ, ᱛᱟᱠᱤ ᱟᱵᱚ ᱠᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱮᱴᱟᱜ ᱵᱷᱟᱥᱟ ᱛᱮ ᱚᱞᱚᱜ ᱯᱟᱲᱦᱟᱜ ᱠᱚᱴᱷᱤᱱ ᱠᱚ ᱟᱹᱭᱠᱟᱹᱣ ᱠᱟᱨᱚᱱ ᱛᱮ ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱚᱞᱚᱜ ᱯᱟᱲᱦᱟᱜ ᱵᱟᱝ ᱠᱚ ᱪᱷᱩᱴᱟᱹᱜ ᱜᱮᱭᱟ᱾ ᱟᱫᱚ ᱜᱚᱢᱠᱮ, ᱱᱚᱜᱼᱚᱭ ᱦᱤᱡᱩᱜ ᱠᱟᱱ ᱵᱟᱦᱟ ᱵᱚᱸᱜᱟ, ᱛᱚ ᱱᱚᱜᱼᱚᱭ ᱦᱤᱡᱩᱜ ᱠᱟᱱ ᱵᱟᱦᱟ ᱵᱚᱸᱜᱟ ᱨᱮ ᱟᱯᱮ ᱱᱚᱜᱼᱚᱭ 22ᱴᱤ ᱢᱟᱹᱡᱷᱤ ᱠᱚ ᱦᱮᱡ ᱞᱮᱱᱟ, ᱛᱚ ᱱᱩᱠᱩ 22ᱴᱤ ᱢᱟᱹᱡᱷᱤ ᱟᱯᱮ ᱦᱤᱡᱩᱜ ᱠᱟᱱ ᱵᱟᱦᱟ ᱨᱮ ᱤᱫᱤ ᱠᱟᱛᱮ ᱪᱮᱫ ᱞᱮᱠᱟ ᱯᱮ ᱥᱟᱵ ᱥᱟᱯᱲᱟᱣ ᱦᱚᱪᱚᱭᱮᱫ ᱠᱚᱣᱟ ᱟᱠᱚ ᱟᱠᱚᱣᱟᱜ ᱴᱷᱟᱶ ᱨᱮ ᱥᱮ ᱟᱠᱚ ᱟᱠᱚᱣᱟᱜ ᱟᱛᱳ ᱨᱮ? 22ᱴᱤ ᱟᱛᱳ ᱨᱮᱱ ᱢᱟᱹᱡᱷᱤ ᱠᱚ ᱦᱮᱡ ᱞᱮᱱᱟ, 22ᱴᱤ ᱟᱛᱳ ᱨᱮᱭᱟᱜ ᱠᱟᱛᱷᱟ ᱵᱚᱱ ᱜᱟᱞᱚᱪᱟ᱾ ᱜᱚᱢᱠᱮ ᱠᱚ, ᱟᱵᱚ ᱡᱟᱦᱟᱸ ᱯᱩᱴᱷᱤᱭᱟᱹ ᱯᱨᱚᱠᱷᱚᱸᱰ ᱨᱮ ᱟᱹᱫᱤᱵᱟᱹᱥᱤ ᱭᱩᱵᱟ ᱥᱚᱝᱜᱚᱴᱷᱚᱱ ᱡᱟᱦᱟᱸ ᱠᱚ ᱛᱮᱭᱟᱨ ᱵᱮᱱᱟᱣ ᱟᱠᱟᱫ, ᱱᱚᱣᱟ ᱨᱮᱱ ᱯᱨᱮᱥᱤᱰᱮᱱᱴ ᱡᱟᱦᱟᱸ ᱫᱚ ᱛᱟᱥᱩ ᱢᱟᱨᱰᱤ, ᱩᱱᱤ ᱱᱚᱣᱟ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱪᱮᱫ ᱠᱚᱭ ᱞᱟᱹᱭᱟ, ᱚᱱᱟ ᱫᱮᱞᱟ ᱵᱚᱱ ᱟᱸᱡᱚᱢ ᱞᱮᱜᱮ᱾ ᱡᱚᱛᱚ ᱠᱚᱜᱮ ᱡᱚᱦᱟᱨ᱾ ᱛᱚ ᱟᱞᱮ ᱱᱚᱜᱼᱚᱭ ᱟᱹᱫᱤᱵᱟᱹᱥᱤ ᱭᱩᱵᱟ ᱥᱚᱝᱜᱚᱴᱷᱚᱱ ᱠᱷᱚᱱᱟᱜ ᱛᱤᱦᱤᱧ ᱢᱤᱫᱴᱟᱝ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱞᱮ ᱢᱟᱱᱟᱣ ᱠᱮᱫ᱾ ᱱᱤᱭᱟᱹ ᱡᱟᱱᱟᱢ ᱢᱟᱦᱟ ᱱᱤᱭᱟᱹ ᱫᱚ ᱢᱤᱫᱴᱟᱝ ᱥᱩᱨᱩᱣᱟᱛ ᱞᱮᱠᱟᱞᱮ ᱢᱟᱱᱟᱣ ᱠᱮᱫᱟ᱾ ᱯᱟᱦᱞᱤ ᱵᱟᱨ ᱦᱩᱭᱱᱟ ᱯᱩᱴᱷᱤᱭᱟᱹ ᱯᱨᱚᱠᱷᱚᱸᱰ ᱨᱮ 22ᱴᱤ ᱯᱚᱧᱪᱟᱭᱮᱛ ᱛᱮ ᱨᱮᱱ ᱦᱚᱲ ᱡᱟᱣᱨᱟ ᱠᱟᱛᱮ ᱟᱞᱮ ᱢᱟᱹᱡᱷᱤ ᱫᱟᱹᱲᱦᱤ ᱞᱮᱠᱟᱱᱟᱜ ᱱᱚᱝᱠᱟᱱᱟᱜ ᱥᱚᱱᱢᱟᱱ ᱦᱚᱸᱞᱮ ᱮᱢᱟᱜ ᱠᱚᱣᱟ᱾ ᱟᱨ ᱞᱮ ᱢᱮᱱ ᱠᱮᱫᱟ ᱠᱤ ᱟᱵᱚᱣᱟᱜ ᱛᱤᱱᱟᱹᱜ ᱯᱚᱧᱪᱟᱭᱮᱛ ᱨᱮᱱ, ᱦᱟᱨ ᱯᱚᱧᱪᱟᱭᱮᱛ ᱨᱮᱱ ᱢᱤᱫᱴᱮᱡ ᱢᱟᱹᱡᱷᱤ ᱟᱹᱫᱤᱵᱟᱹᱥᱤ ᱭᱩᱵᱟ ᱥᱚᱝᱜᱚᱴᱷᱚᱱ ᱠᱷᱚᱱᱟᱜ ᱵᱚᱞᱮ ᱱᱚᱝᱠᱟ ᱥᱟᱯᱳᱨᱴ ᱮ ᱛᱟᱦᱮᱱᱟ, ᱵᱚᱞᱮ ᱩᱱᱤ ᱟᱭᱟᱜ ᱯᱚᱧᱪᱟᱭᱮᱛ ᱨᱮ ᱡᱚᱛᱚ ᱢᱟᱹᱡᱷᱤ ᱵᱚᱞᱮ ᱠᱮᱴᱮᱡ ᱮ ᱫᱚᱦᱚ ᱫᱟᱲᱮ ᱠᱚᱣᱟ ᱟᱯᱱᱟ ᱟᱯᱱᱤ ᱨᱟᱭᱚᱛ ᱨᱮ᱾ ᱟᱨ ᱟᱞᱮ ᱟᱹᱫᱤᱵᱟᱹᱥᱤ ᱭᱩᱵᱟ ᱥᱚᱝᱜᱚᱴᱷᱚᱱ ᱚᱱᱟ ᱛᱮᱞᱮ ᱡᱚᱲᱟᱣ ᱪᱟᱞᱟᱜᱼᱟ ᱟᱨ ᱡᱚᱛᱚ ᱞᱮ ᱢᱤᱫ ᱴᱷᱮᱱ ᱠᱟᱛᱮ ᱢᱤᱫᱴᱮᱱ ᱥᱟᱢᱟᱡᱤᱠ ᱨᱮᱭᱟᱜ ᱟᱨ ᱞᱟᱦᱟ ᱥᱮᱫ ᱛᱟᱲᱟᱢ ᱨᱮᱭᱟᱜ, ᱡᱮᱭᱥᱮ ᱛᱤᱞᱠᱟ ᱢᱟᱹᱡᱷᱤ ᱵᱟᱵᱟᱭ ᱥᱚᱪᱟᱣ ᱞᱮᱱ ᱵᱚᱞᱮ ᱫᱤᱥᱚᱢ ᱞᱟᱹᱜᱤᱫ ᱥᱮ ᱦᱟᱥᱟ ᱫᱷᱩᱲᱤ ᱞᱟᱹᱜᱤᱫ ᱞᱟᱹᱲᱦᱟᱹᱭ ᱞᱮᱱ, ᱱᱤᱭᱟᱹ ᱟᱞᱮ ᱦᱚᱸ ᱱᱚᱝᱠᱟ ᱜᱮ ᱵᱚᱞᱮ ᱡᱚᱛᱚ ᱦᱚᱲ ᱡᱟᱜᱟᱣ ᱠᱟᱛᱮ ᱟᱨ ᱞᱟᱦᱟ ᱥᱮᱫ ᱠᱳᱥᱤᱥ ᱞᱮ ᱞᱟᱜᱟᱣ ᱠᱟᱫᱟ᱾ ᱟᱱᱮ ᱣᱟᱞᱟ ᱠᱟᱞ ᱨᱮ ᱱᱚᱝᱠᱟ ᱞᱮ ᱢᱮᱱ ᱦᱚᱪᱚ ᱠᱟᱫᱟ ᱵᱚᱞᱮ ᱟᱹᱫᱤᱵᱟᱹᱥᱤ ᱭᱩᱵᱟ ᱥᱚᱝᱜᱚᱴᱷᱚᱱ ᱵᱚᱞᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱫᱤᱱ ᱫᱚ ᱟᱨᱦᱚᱸ ᱱᱤᱭᱟᱹ ᱠᱷᱚᱱᱟᱜ ᱵᱷᱟᱹᱜᱤ ᱦᱩᱭᱩᱜ ᱢᱟ᱾